ᱥᱟᱱᱛᱟᱲᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ SKBU university ᱨᱮᱱᱟᱜ ᱡᱟᱦᱟᱸ ᱫᱚ ᱠᱩᱠᱞᱤ ᱥᱟᱛᱟᱢ, ᱦᱮᱸ, ᱥᱟᱱᱛᱟᱞᱤ ᱠᱳᱨᱥ ᱠᱳᱰ 2020 ᱮᱠᱡᱟᱢᱤᱱᱮᱥᱚᱱ ᱨᱮᱱᱟᱜ ᱡᱟᱦᱟᱸ ᱠᱩᱠᱞᱤ ᱥᱟᱠᱟᱢ, ᱚᱸᱰᱮ ᱨᱮᱱᱟᱜ ᱠᱩᱠᱞᱤ ᱥᱟᱠᱟᱢ ᱠᱚᱵᱚᱱ ᱜᱟᱞᱚᱪᱟ᱾ ᱱᱚᱰᱮ ᱯᱳᱭᱞᱳ ᱠᱩᱠᱞᱤ ᱥᱟᱠᱟᱢ ᱱᱚᱰᱮ ᱵᱚᱱ ᱧᱮᱞᱟ ᱡᱮ ᱡᱟᱦᱟᱸ ᱜᱮ ᱞᱟᱹᱭᱫᱟᱭ 10 ᱜᱚᱴᱟᱝ ᱠᱩᱠᱞᱤ ᱨᱮᱱᱟᱜ ᱛᱮᱞᱟ ᱚᱞ ᱢᱮ᱾ ᱴᱳᱴᱟᱞ 10 ᱜᱚᱴᱟᱝ ᱚᱞ ᱦᱩᱭᱩᱜᱼᱟ, ᱯᱨᱚᱛᱤᱴᱤ ᱠᱩᱠᱞᱤ ᱨᱮᱱᱟᱜ ᱢᱟᱱ 1 ᱠᱟᱛᱮ ᱢᱮᱱᱟᱜ ᱟᱠᱟᱫᱟ᱾ ᱛᱚ ᱯᱳᱭᱞᱳ ᱠᱩᱠᱞᱤ ᱪᱮᱫ ᱢᱮᱱᱫᱟᱭ ᱡᱮ ᱥᱟᱱᱛᱟᱲ ᱨᱮᱱ ᱯᱟᱹᱦᱤᱞ ᱩᱛᱟᱹᱨ ᱜᱚᱜᱚ ᱵᱟᱵᱟ ᱫᱚ ᱚᱠᱚᱭ? ᱱᱩᱠᱤᱱ ᱫᱚᱠᱤᱱ ᱦᱩᱭᱩᱜ ᱠᱟᱱᱟ ᱢᱮᱱᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱥᱟᱱᱛᱟᱲ ᱨᱮᱱ ᱯᱟᱹᱦᱤᱞ ᱩᱛᱟᱹᱨ ᱜᱚᱜᱚ ᱟᱨ ᱵᱟᱵᱟ ᱫᱚ ᱠᱟᱱᱟ ᱠᱤᱱ᱾ ᱤᱱᱟᱹ ᱯᱚᱨᱮ ᱚᱛ ᱨᱮ ᱢᱮᱱᱟᱜ ᱟᱠᱟᱫᱟ ᱡᱮ ᱥᱟᱱᱛᱟᱲᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱱᱚᱣᱟ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱚᱜ ᱨᱮ, ᱡᱮ ᱥᱟᱱᱛᱟᱞᱤ ᱥᱟᱶᱦᱮᱫ ᱨᱮᱱᱟᱜ ᱯᱳᱭᱞᱳ ᱨᱚᱱᱚᱲ ᱯᱩᱛᱷᱤ ᱫᱚ ᱪᱮᱫ ᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ An Introduction to the Santali Language᱾ ᱱᱚᱣᱟ ᱯᱩᱛᱷᱤ ᱫᱚᱭ ᱚᱞ ᱟᱠᱟᱫᱟ ᱨᱮᱵᱷᱟᱨᱮᱱᱰ ᱡᱮ ᱯᱷᱤᱞᱤᱯᱥ᱾ ᱱᱚᱣᱟ ᱜᱮ ᱦᱩᱭᱩᱜ ᱠᱟᱱᱟ ᱥᱟᱱᱛᱟᱞᱤ ᱥᱟᱶᱦᱮᱫ ᱨᱮᱱᱟᱜ ᱯᱳᱭᱞᱳ ᱨᱚᱱᱚᱲ ᱯᱩᱛᱷᱤ ᱫᱚ ᱠᱟᱱᱟ᱾ ᱛᱟᱯᱚᱨᱮ ᱠᱩᱠᱞᱤ ᱨᱮ ᱢᱮᱱᱟᱜ ᱟᱠᱟᱫᱟ ᱚᱝ ᱨᱮ ᱡᱮ ᱡᱟᱱᱟᱝ ᱫᱚ ᱚᱠᱟ ᱠᱚ ᱢᱮᱛᱟᱜ ᱠᱟᱱᱟ? ᱡᱟᱱᱟᱝ ᱢᱮᱱᱛᱮ ᱫᱚ ᱱᱚᱣᱟ ᱵᱚᱱ ᱵᱩᱡᱷᱟᱹᱣ ᱫᱟᱲᱮᱭᱟᱜᱼᱟ, ᱵᱟᱰᱟᱭ ᱧᱟᱢ ᱫᱟᱲᱮᱭᱟᱜᱼᱟ ᱡᱮ ᱡᱤᱣᱟᱱ ᱟᱨ ᱵᱤᱱ ᱡᱤᱣᱟᱱ ᱠᱚ ᱢᱩᱫᱽᱨᱮ ᱡᱟᱦᱟᱸ ᱛᱮᱫᱚ ᱩᱱᱠᱩᱣᱟᱜ ᱚᱠᱚᱭ ᱠᱚᱫᱚ ᱠᱚᱲᱟ ᱡᱟᱱᱟᱝ ᱟᱨ ᱚᱠᱚᱭ ᱠᱚᱫᱚ ᱠᱩᱲᱤ ᱡᱟᱱᱟᱝ ᱟᱨ ᱡᱟᱦᱟᱸᱭ ᱠᱚᱫᱚ ᱚᱠᱟ ᱡᱟᱱᱟᱝ ᱨᱮᱦᱚᱸ ᱵᱟᱝ ᱠᱚ ᱯᱟᱲᱟᱜᱼᱟ᱾ ᱱᱚᱝᱠᱟ ᱡᱟᱦᱟᱸ ᱞᱮᱠᱷᱟ ᱵᱚᱱ, ᱡᱟᱦᱟᱸ ᱵᱚᱱ ᱵᱩᱡᱷᱟᱹᱣ ᱫᱟᱲᱮᱭᱟᱜᱼᱟ, ᱚᱱᱟ ᱨᱮᱱᱟᱜ ᱡᱟᱦᱟᱸ ᱵᱩᱡᱷᱟᱹᱣ ᱨᱮᱱᱟᱜ ᱫᱷᱟᱹᱲ ᱥᱩᱛᱟᱹᱨ ᱵᱚᱱ ᱢᱮᱛᱟᱜ ᱠᱟᱱᱟ, ᱚᱱᱟᱜᱮ ᱡᱟᱱᱟᱝ ᱫᱚ᱾ ᱡᱮᱢᱚᱱ ᱠᱚᱲᱟ ᱡᱟᱱᱟᱝ, ᱠᱩᱲᱤ ᱡᱟᱱᱟᱝ, ᱦᱟᱹᱫ ᱡᱟᱱᱟᱝ ᱟᱨ ᱡᱟᱹᱛ ᱡᱟᱱᱟᱝ᱾ ᱠᱚᱲᱟ ᱡᱟᱱᱟᱝ ᱨᱮᱫᱚ ᱠᱚᱲᱟ ᱠᱚᱣᱟᱜ, ᱢᱮᱱᱫᱚ ᱠᱩᱰᱩ ᱯᱟᱹᱴᱷᱤ, ᱡᱮᱢᱚᱱ ᱠᱩᱰᱩ, ᱰᱤᱭᱟᱹ, ᱦᱮᱸ, ᱛᱚ ᱱᱚᱝᱠᱟᱱᱟᱜ ᱠᱚᱲᱟ ᱡᱟᱱᱟᱝ ᱨᱮᱫᱚ ᱠᱚ ᱞᱮᱠᱷᱟᱜ ᱠᱟᱱᱟ᱾ ᱠᱩᱲᱤ ᱡᱟᱱᱟᱝ ᱨᱮᱫᱚ ᱯᱟᱹᱴᱷᱤ, ᱠᱟᱞᱚᱴ, ᱮᱢᱟᱱ ᱮᱢᱟᱱ ᱠᱚ ᱞᱮᱠᱷᱟᱜᱼᱟ᱾ ᱟᱨ ᱦᱟᱹᱫ ᱡᱟᱱᱟᱝ ᱟᱨ ᱡᱟᱹᱛ ᱡᱟᱱᱟᱝ, ᱡᱟᱦᱟᱸ ᱦᱟᱹᱴᱤᱧ ᱢᱮᱱᱟᱜ ᱟᱠᱟᱫᱟ ᱡᱟᱱᱟᱝ ᱨᱮᱱᱟᱜ᱾ ᱦᱟᱹᱫ ᱡᱟᱱᱟᱝ ᱫᱚ ᱡᱟᱦᱟᱸ ᱫᱚ ᱵᱤᱱ ᱡᱤᱣᱤᱣᱟᱱ ᱠᱚ ᱢᱩᱫᱽᱨᱮ, ᱦᱮᱸ, ᱡᱮᱢᱚᱱ ᱯᱩᱛᱷᱤ, ᱯᱚᱛᱚᱵ, ᱫᱷᱤᱨᱤ, ᱦᱮᱸ, ᱚᱲᱟᱜ, ᱱᱚᱣᱟ ᱠᱚᱫᱚ ᱦᱩᱭᱩᱜ ᱠᱟᱱᱟ ᱦᱟᱹᱫ ᱡᱟᱱᱟᱝ᱾ ᱟᱨ ᱡᱟᱹᱛ ᱡᱟᱱᱟᱝ ᱫᱚ ᱚᱠᱟ ᱠᱚ ᱠᱟᱱᱟ? ᱡᱮ ᱱᱚᱣᱟ ᱠᱚ, ᱦᱮᱸ, ᱥᱮᱛᱟ, ᱦᱮᱸ, ᱩᱱᱤ ᱫᱚ ᱦᱩᱭᱩᱜ ᱠᱟᱱᱟᱭ ᱵᱩᱞᱤ ᱥᱮᱛᱟ ᱦᱩᱭ ᱫᱟᱲᱮᱭᱟᱜᱼᱟᱭ ᱟᱨ ᱟᱹᱰᱤᱭᱟᱹ ᱥᱮᱛᱟ ᱦᱚᱸᱭ ᱦᱩᱭ ᱫᱟᱲᱮᱭᱟᱜᱼᱟ᱾ ᱦᱮᱸ, ᱱᱚᱰᱮ ᱡᱮᱢᱚᱱ ᱦᱚᱲ ᱵᱟ ᱢᱟᱹᱱᱢᱤ ᱠᱷᱮᱛᱨᱮ ᱫᱚᱵᱚᱱ ᱢᱮᱱᱟ, ᱠᱚᱲᱟ ᱠᱷᱮᱛᱨᱮ ᱦᱚᱸ ᱟᱨ ᱠᱩᱲᱤ ᱠᱷᱮᱛᱨᱮ ᱦᱚᱸ᱾ ᱦᱮᱸ, ᱠᱚᱲᱟ ᱠᱷᱮᱛᱨᱮ ᱫᱚ ᱡᱩᱫᱤ ᱵᱚᱱ ᱞᱟᱹᱭᱟ ᱦᱚᱲ, ᱦᱚᱲ ᱫᱚ ᱪᱤᱞᱤ ᱠᱟᱱᱟ? ᱦᱚᱲ ᱫᱚ ᱵᱟᱨ ᱞᱮᱠᱟᱱ ᱠᱤᱱ ᱦᱩᱭ ᱫᱟᱲᱮᱭᱟᱜᱼᱟ, ᱢᱮᱱᱫᱚ ᱠᱚᱲᱟ ᱦᱩᱭ ᱫᱟᱲᱮᱭᱟᱜᱼᱟ ᱟᱨ ᱠᱩᱲᱤ ᱦᱚᱸᱭ ᱦᱩᱭ ᱫᱟᱲᱮᱭᱟᱜᱼᱟ᱾ ᱛᱚ ᱱᱚᱣᱟ ᱞᱮᱠᱟᱛᱮ ᱟᱵᱚ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱡᱟᱱᱟᱝ ᱨᱮᱱᱟᱜ ᱡᱟᱦᱟᱸ ᱦᱟᱹᱴᱤᱧ ᱥᱮ ᱡᱟᱱᱟᱝ ᱚᱠᱟ ᱠᱚ ᱢᱮᱛᱟᱜ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱥᱟᱱᱛᱟᱞᱤ ᱯᱟᱹᱨᱥᱤ ᱫᱚ ᱛᱤᱱᱟᱹᱜ ᱥᱚᱝᱵᱤᱫᱷᱟᱱ ᱨᱮ ᱥᱮᱞᱮᱫ ᱟᱠᱟᱱᱟ? ᱥᱟᱱᱛᱟᱞᱤ ᱯᱟᱹᱨᱥᱤ ᱫᱚ ᱛᱤᱱᱟᱹᱜ ᱥᱚᱝᱵᱤᱫᱷᱟᱱ ᱨᱮ ᱥᱮᱞᱮᱫ ᱟᱠᱟᱱᱟ? ᱛᱚ ᱞᱟᱹᱭ ᱜᱟᱱᱚᱜᱼᱟ ᱡᱮ ᱥᱟᱱᱛᱟᱞᱤ ᱯᱟᱹᱨᱥᱤ ᱫᱚ ᱛᱤᱱᱟᱹᱜ ᱵᱟ ᱛᱤᱥ ᱥᱚᱝᱵᱤᱫᱷᱟᱱ ᱨᱮ ᱥᱮᱞᱮᱫ ᱞᱮᱱᱟ? ᱱᱚᱝᱠᱟ ᱠᱩᱠᱞᱤ ᱦᱩᱭ ᱠᱚᱜᱼᱟ᱾ ᱛᱚ ᱱᱚᱰᱮ ᱠᱟᱹᱴᱤᱡ ᱦᱤᱲᱤᱡ ᱢᱮᱱᱟᱜ ᱟᱠᱟᱫᱟ, ᱡᱟᱭᱦᱳᱠ ᱚᱱᱟ ᱞᱟᱹᱭ ᱫᱚ ᱵᱟᱝ ᱠᱟᱱᱟ᱾ ᱛᱚ ᱥᱟᱱᱛᱟᱞᱤ ᱯᱟᱹᱨᱥᱤ ᱛᱤᱱᱟᱹᱜ ᱥᱟᱞ ᱨᱮ ᱥᱚᱝᱵᱤᱫᱷᱟᱱ ᱨᱮ ᱥᱮᱞᱮᱫ ᱞᱮᱱᱟ? ᱦᱮᱸ, ᱢᱮᱱᱫᱚ 22ᱥᱮ ᱰᱤᱥᱮᱢᱵᱚᱨ 2003, ᱚᱥᱴᱚᱢ ᱛᱚᱯᱥᱤᱞ ᱵᱷᱩᱠᱛᱚ ᱞᱮᱱᱟ ᱥᱟᱱᱛᱟᱲᱤ ᱯᱟᱹᱨᱥᱤ ᱫᱚ᱾ ᱤᱱᱟᱹ ᱯᱚᱨ ᱚᱸᱰᱮ ᱠᱚ ᱞᱟᱹᱭᱫᱟ ᱠᱮᱥᱤ ᱴᱩᱰᱩᱣᱟᱜ ᱯᱩᱨᱟᱹ ᱧᱩᱛᱩᱢ ᱫᱚ ᱪᱮᱫ ᱠᱟᱱᱟ? ᱠᱮᱥᱤ ᱴᱩᱰᱩᱣᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱠᱨᱤᱥᱱᱚ ᱪᱚᱱᱫᱨᱚ ᱴᱩᱰᱩ᱾ ᱦᱮᱸ, ᱰᱚᱠᱴᱚᱨ ᱠᱨᱤᱥᱱᱚ ᱪᱚᱱᱫᱨᱚ ᱴᱩᱰᱩ ᱦᱩᱭᱩᱜ ᱠᱟᱱᱟ ᱠᱮ.ᱥᱤ. ᱴᱩᱰᱩᱣᱟᱜ ᱯᱩᱨᱟᱹ ᱧᱩᱛᱩᱢ᱾ ᱤᱱᱟᱹ ᱯᱚᱨᱮ ᱟᱜ ᱨᱮ ᱢᱮᱱᱟᱜ ᱟᱠᱟᱫᱟ, ᱯᱤ.ᱭᱩ. ᱵᱳᱰᱤᱝ ᱟᱜ ᱟᱥᱚᱞ ᱧᱩᱛᱩᱢ ᱫᱚ ᱪᱮᱫ ᱠᱟᱱᱟ? ᱦᱮᱸ, ᱨᱮᱵᱷᱟᱨᱮᱱᱰ ᱯᱤ.ᱭᱩ. ᱵᱳᱰᱤᱝ ᱟᱜ ᱟᱥᱚᱞ ᱧᱩᱛᱩᱢ ᱫᱚ ᱦᱩᱭᱩᱜ ᱠᱟᱱ ᱛᱟᱭᱟ ᱯᱚᱞ ᱳᱞᱟᱯ ᱵᱳᱰᱤᱝ᱾ ᱯᱚᱞ ᱳᱞᱟᱯ ᱵᱳᱰᱤᱝ᱾ ᱛᱚ ᱱᱤᱭᱟᱹ ᱞᱟᱦᱟ ᱵᱷᱤᱰᱤᱭᱳ ᱨᱮ ᱡᱟᱦᱟᱸ ᱵᱚᱱ ᱧᱮᱞ ᱞᱮᱫᱟ, ᱦᱮᱸ, ᱡᱟᱦᱟᱸ ᱫᱚ MCQ type ᱠᱩᱠᱞᱤ ᱛᱮᱞᱟ ᱨᱮ ᱡᱟᱦᱟᱸ ᱵᱚᱱ ᱧᱮᱞ ᱞᱮᱫᱟ, ᱚᱸᱰᱮ ᱚᱞ ᱛᱟᱦᱮᱸ ᱠᱟᱱᱟ ᱯᱤ.ᱭᱩ. ᱵᱳᱰᱤᱝ ᱟᱜ ᱟᱥᱚᱞ ᱧᱩᱛᱩᱢ ᱪᱮᱫ ᱠᱟᱱᱟ ᱮᱵᱚᱝ ᱚᱠᱟ ᱞᱮᱠᱟ ᱥᱯᱮᱞᱤᱝ, ᱦᱮᱸ, POUL OLF AF, ᱯᱚᱞ ᱳᱞᱟᱯ᱾ ᱛᱚ ᱦᱩᱭᱩᱜ ᱠᱟᱱᱟ ᱚᱱᱟ ᱧᱩᱛᱩᱢ ᱛᱟᱭ᱾ ᱤᱱᱟᱹ ᱯᱚᱨᱮ ᱚᱸᱰᱮ ᱵᱚᱱ ᱧᱮᱞ ᱫᱟᱲᱮᱭᱟᱜ ᱠᱟᱱᱟ ᱥᱟᱱᱛᱟᱞᱤ ᱵᱷᱟᱥᱟ ᱥᱟᱦᱤᱛᱛᱮᱨ ᱤᱛᱤᱦᱟᱥ ᱫᱚ ᱚᱠᱚᱭᱮ ᱚᱞ ᱟᱠᱟᱫᱟ? ᱥᱟᱱᱛᱟᱞᱤ ᱵᱷᱟᱥᱟ ᱥᱟᱦᱤᱛᱛᱮᱨ ᱤᱛᱤᱦᱟᱥ ᱫᱚ ᱚᱠᱚᱭᱮ ᱚᱞ ᱟᱠᱟᱫᱟ? ᱱᱚᱣᱟ ᱫᱚ ᱦᱩᱭᱩᱜ ᱠᱟᱱᱟ ᱫᱷᱤᱨᱮᱱᱫᱨᱚᱱᱟᱛᱷ ᱵᱟᱥᱠᱮ᱾ ᱥᱟᱱᱛᱟᱞᱤ ᱵᱷᱟᱥᱟ ᱥᱟᱦᱤᱛᱛᱚ ᱤᱛᱤᱦᱟᱥ ᱫᱚᱭ ᱚᱞ ᱟᱠᱟᱫᱟ ᱰᱚᱠᱴᱚᱨ ᱫᱷᱤᱨᱮᱱᱫᱨᱚᱱᱟᱛᱷ ᱵᱟᱥᱠᱮ ᱜᱚᱢᱠᱮᱭᱟᱜ ᱚᱞ᱾ ᱤᱱᱟᱹ ᱯᱚᱨᱮ ᱟᱢ ᱨᱮ ᱢᱮᱱᱟᱜ ᱟᱠᱟᱫᱟ ᱠᱩᱠᱞᱤ, ᱜᱚᱴᱟᱝ ᱫᱚ ᱛᱤᱱᱟᱹᱜ ᱞᱮᱠᱟᱱᱟ? ᱦᱮᱸ, ᱜᱚᱴᱟᱝ ᱫᱚ ᱯᱮ ᱞᱮᱠᱟᱱᱟᱜ ᱠᱟᱱᱟ, ᱢᱤᱫ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱲᱤ ᱥᱟᱶᱦᱮᱫ ᱨᱮᱱᱟᱜ ᱯᱳᱭᱞᱳ ᱯᱟᱛᱷᱟᱢ ᱫᱚ ᱪᱮᱫ ᱠᱟᱱᱟ? ᱦᱮᱸ, ᱥᱟᱱᱛᱟᱲᱤ ᱥᱟᱶᱦᱮᱫ ᱨᱮᱱᱟᱜ ᱯᱳᱭᱞᱳ ᱯᱟᱛᱷᱟᱢ ᱫᱚ ᱪᱮᱫ ᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱥᱟᱱᱛᱟᱲᱤ ᱥᱟᱶᱦᱮᱫ ᱨᱮᱱᱟᱜ ᱯᱳᱭᱞᱳ ᱯᱟᱛᱷᱟᱢ ᱫᱚ ᱦᱩᱭᱩᱜ ᱠᱟᱱᱟ ᱦᱚᱲ ᱦᱚᱯᱚᱱ ᱨᱮᱱ ᱯᱮᱲᱟ᱾ ᱱᱚᱣᱟ ᱜᱮ ᱛᱟᱦᱮᱸ ᱠᱟᱱᱟ ᱥᱟᱱᱛᱟᱲᱤ ᱥᱟᱶᱦᱮᱫ ᱨᱮᱱᱟᱜ ᱯᱳᱭᱞᱳ ᱯᱟᱛᱷᱟᱢ ᱫᱚ᱾ ᱤᱱᱟᱹ ᱯᱚᱨᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱢᱮᱱᱫᱟᱭ, A Santali Grammar for Beginners ᱯᱩᱛᱷᱤ ᱫᱚ ᱚᱠᱚᱭᱮ ᱚᱞ ᱟᱠᱟᱫᱟ? A Santali Grammar for Beginners ᱯᱩᱛᱷᱤ ᱫᱚ ᱨᱮᱵᱷᱟᱨᱮᱱᱰ ᱯᱤ.ᱳ. ᱵᱳᱰᱤᱝ ᱥᱟᱦᱮᱵᱽ ᱟᱜ ᱚᱞ ᱯᱩᱛᱷᱤ ᱠᱟᱱᱟ᱾ ᱨᱮᱵᱷᱟᱨᱮᱱᱰ ᱯᱤ.ᱳ. ᱵᱳᱰᱤᱝ ᱥᱟᱦᱮᱵᱟᱜ ᱯᱩᱛᱷᱤ ᱠᱟᱱᱟ A Santali Grammar for Beginners᱾ ᱛᱟᱯᱚᱨᱮ ᱢᱮᱱᱟᱜ ᱠᱟᱫᱟ ᱤᱥ ᱨᱮ, ᱠᱷᱟᱹᱲᱭᱟᱹ ᱫᱚ ᱛᱤᱱᱟᱹᱜ ᱦᱟᱹᱴᱤᱧ ᱨᱮ ᱢᱮᱱᱟᱜ ᱟᱠᱟᱫ ᱠᱚᱣᱟ? ᱠᱷᱟᱹᱲᱭᱟᱹ ᱫᱚ ᱵᱟᱨ ᱦᱟᱹᱴᱤᱧ ᱨᱮ ᱢᱮᱱᱟᱜ ᱟᱠᱟᱫ ᱠᱚᱣᱟ᱾ ᱢᱮᱱᱫᱚ ᱢᱤᱫᱴᱟᱝ ᱫᱚ ᱦᱩᱭᱩᱜ ᱠᱟᱱᱟ ᱫᱩᱫᱷᱤᱭᱟᱹ ᱠᱷᱟᱹᱲᱭᱟᱹ ᱟᱨ ᱢᱤᱫᱴᱟᱝ ᱫᱚ ᱦᱩᱭᱩᱜ ᱠᱟᱱᱟ ᱢᱚᱞ ᱠᱷᱟᱹᱲᱭᱟᱹ, ᱡᱟᱭᱦᱳᱠ ᱚᱱᱠᱟ ᱢᱮᱱᱟᱜ ᱠᱟᱱᱟ᱾ ᱦᱮᱸ, ᱢᱚᱞ ᱠᱷᱟᱹᱲᱭᱟᱹ, ᱫᱩᱫᱷᱤᱭᱟᱹ ᱠᱷᱟᱹᱲᱭᱟᱹ ᱟᱨ ᱢᱚᱞ ᱠᱷᱟᱹᱲᱭᱟᱹ ᱵᱟᱨ ᱦᱟᱹᱴᱤᱧ ᱨᱮ ᱦᱟᱹᱴᱤᱧ ᱦᱮᱱᱟᱜ ᱟᱠᱟᱫ ᱠᱚᱣᱟ ᱠᱷᱟᱹᱲᱭᱟᱹ ᱫᱚ᱾ ᱱᱚᱰᱮ ᱡᱟᱦᱟᱸᱭ ᱞᱟᱹᱭᱫᱟᱭ, ᱢᱮᱱᱫᱚ ᱟᱜᱽᱱᱮᱭᱚ ᱯᱟᱹᱨᱥᱤ ᱜᱷᱟᱨᱚᱸᱡᱽ ᱨᱮᱫᱚ ᱚᱠᱟ ᱯᱟᱹᱨᱥᱤ ᱠᱚ ᱢᱮᱱᱟᱜ ᱟᱠᱟᱫᱟ? ᱟᱜᱽᱱᱮᱭᱚ ᱯᱟᱹᱨᱥᱤ ᱜᱷᱟᱨᱚᱸᱡᱽ ᱨᱮᱫᱚ ᱚᱠᱟ ᱠᱚ ᱯᱟᱹᱨᱥᱤ ᱢᱮᱱᱟᱜ ᱟᱠᱟᱫᱟ? ᱡᱮᱦᱮᱛᱩ ᱥᱟᱱᱛᱟᱞᱤ ᱢᱮᱱᱟᱜ ᱟᱠᱟᱫᱟ, ᱢᱩᱱᱰᱟᱹ ᱢᱮᱱᱟᱜ ᱟᱠᱟᱫᱟ, ᱦᱮᱸ, ᱢᱮᱱᱫᱚ ᱚᱥᱴᱨᱳ ᱮᱥᱤᱭᱟᱴᱤᱠ ᱡᱟᱦᱟᱸ ᱯᱟᱹᱨᱥᱤ, ᱦᱮᱸ, ᱚᱥᱴᱨᱤᱠ ᱯᱟᱹᱨᱥᱤ ᱠᱷᱚᱱᱟᱜ ᱡᱟᱦᱟᱸ ᱫᱚ ᱚᱥᱴᱨᱳ ᱮᱥᱤᱭᱟᱴᱤᱠ ᱯᱟᱹᱨᱥᱤ ᱠᱟᱱᱟ, ᱚᱱᱟ ᱠᱚᱫᱚ ᱢᱮᱱ ᱜᱟᱱᱚᱜᱼᱟ ᱡᱮ ᱟᱜᱽᱱᱮᱭᱚ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚ ᱠᱟᱱᱟ᱾ ᱢᱤᱫ ᱠᱟᱛᱷᱟ ᱛᱮ ᱡᱩᱫᱤ ᱵᱚᱱ ᱢᱮᱱᱟ ᱡᱮ ᱚᱠᱟ ᱠᱚ ᱯᱟᱹᱨᱥᱤ ᱢᱮᱱᱟᱜ ᱟᱠᱟᱫᱟ, ᱮᱸᱰᱮᱠᱷᱟᱱ ᱚᱸᱰᱮ ᱡᱟᱦᱟᱸ ᱵᱚᱱ ᱧᱮᱞᱮᱫ ᱠᱟᱱᱟ, ᱚᱱᱟ ᱠᱚ ᱯᱟᱹᱨᱥᱤ ᱠᱚᱜᱮ ᱦᱩᱭᱩᱜ ᱟᱠᱟᱫᱟ᱾ ᱱᱚᱰᱮ ᱢᱩᱱᱰᱟ, ᱦᱮᱸ, ᱱᱚᱣᱟ ᱠᱚ ᱢᱩᱱᱰᱟ ᱦᱳ, ᱱᱩᱠᱩᱣᱟᱜ ᱡᱟᱦᱟᱸ ᱯᱟᱹᱨᱥᱤ ᱠᱟᱱᱟ, ᱱᱚᱣᱟ ᱠᱚ, ᱱᱩᱠᱩ ᱠᱚᱜᱮ ᱦᱩᱭᱩᱜ ᱠᱟᱱᱟ ᱠᱚ ᱟᱜᱽᱱᱮᱭᱚ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱱᱩᱠᱩᱣᱟᱜ ᱡᱟᱦᱟᱸ ᱯᱟᱹᱨᱥᱤ ᱛᱟᱠᱚ, ᱚᱱᱟ ᱠᱚ ᱯᱟᱹᱨᱥᱤ ᱠᱚᱜᱮ᱾ ᱛᱟᱨᱯᱚᱨ ᱚᱸᱰᱮ ᱡᱟᱦᱟᱸᱭ ᱞᱟᱹᱭᱫᱟ ᱡᱮ ᱡᱟᱦᱟᱸ ᱜᱮ ᱢᱚᱬᱮ ᱜᱚᱴᱟᱝ ᱠᱩᱠᱞᱤ ᱨᱮᱱᱟᱜ ᱛᱮᱞᱟ ᱚᱞ ᱢᱮ᱾ ᱛᱮᱞᱟ ᱢᱮᱱᱫᱚ 2 ᱜᱩᱬᱤᱛᱚ 5 ᱥᱚᱢᱟᱱ 10᱾ ᱦᱮᱸ᱾ 1 ᱱᱟᱢᱵᱟᱨ ᱨᱮᱱᱟᱜ ᱠᱩᱠᱞᱤ ᱱᱚᱰᱮ 10ᱴᱤ ᱜᱚᱴᱟᱝ ᱦᱩᱭᱱᱟ, 20 ᱜᱚᱴᱟᱝ ᱦᱩᱭᱱᱟ᱾ ᱤᱱᱟᱹ ᱯᱚᱨᱮ ᱦᱟᱸᱜ 2 ᱱᱟᱢᱵᱟᱨ ᱨᱮᱱᱟᱜ ᱢᱮᱱᱫᱟᱭ, ᱥᱟᱱᱛᱟᱲᱤ ᱨᱚᱱᱚᱲ ᱨᱮ ᱡᱮᱛᱞᱮᱫ ᱫᱚ ᱛᱤᱱᱟᱹᱜ ᱞᱮᱠᱟᱱᱟᱜ? ᱫᱟᱹᱭᱠᱟᱹ ᱥᱟᱞᱟᱜ ᱚᱞ ᱢᱮ᱾ ᱛᱟᱯᱚᱨᱮ ᱢᱮᱱᱟᱜ ᱟᱠᱟᱫᱟ, ᱥᱟᱱᱛᱟᱲᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱱᱚᱣᱟ ᱫᱚ ᱦᱩᱭᱩᱜ ᱠᱟᱱᱟ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱜᱚᱴᱟᱝ ᱫᱚ ᱪᱮᱫ ᱠᱟᱱᱟ? ᱱᱚᱰᱮ ᱢᱮᱱᱫᱟ ᱜᱚᱴᱟᱝ ᱫᱚ ᱪᱮᱫ ᱠᱟᱱᱟ? ᱚᱞ ᱢᱮ᱾ ᱜᱚᱴᱟᱝ ᱫᱚ ᱱᱚᱝᱠᱟᱱᱟᱜ ᱥᱟᱛᱟᱢ ᱠᱟᱱᱟ ᱡᱟᱦᱟᱸ ᱛᱟᱞᱟ ᱛᱮᱫᱚ ᱟᱵᱚ ᱵᱚᱱ ᱪᱤᱠᱟᱹᱭᱮᱫᱟ? ᱞᱮᱠᱷᱟᱭᱮᱫ ᱠᱟᱱᱟ᱾ ᱦᱮᱸ, ᱢᱤᱫ ᱜᱚᱴᱟᱝ, ᱵᱟᱨ ᱜᱚᱴᱟᱝ, ᱛᱚ ᱥᱟᱸᱜᱮ ᱜᱚᱴᱟᱝ᱾ ᱨᱟᱦᱟ ᱟᱲᱟᱝ ᱫᱚ ᱪᱮᱫ ᱠᱟᱱᱟ? ᱚᱞ ᱢᱮ᱾ ᱛᱟᱯᱚᱨᱮ ᱢᱮᱱᱟᱜ ᱠᱟᱫᱟ, ᱚᱞ ᱪᱤᱠᱤ ᱞᱤᱯᱤ ᱫᱚ ᱚᱠᱚᱭ ᱵᱮᱱᱟᱣ ᱞᱮᱫᱟ ᱟᱨ ᱛᱤᱥ? ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ 1925 ᱨᱮ ᱩᱪᱷᱟᱹᱱ ᱥᱚᱫᱚᱨ ᱞᱮᱫᱟ, ᱠᱤᱱᱛᱩ ᱚᱞ ᱞᱮᱫᱟᱭ 1923 ᱨᱮ᱾ ᱤᱱᱟᱹ ᱯᱚᱨᱮ ᱦᱩᱭᱩᱜ ᱠᱟᱱᱟ, ᱥᱟᱱᱛᱟᱲᱤ ᱯᱟᱹᱨᱥᱤ ᱫᱚ ᱛᱤᱱᱟᱹᱜ ᱜᱚᱴᱟᱝ ᱪᱤᱠᱤᱛᱮ ᱚᱞᱚᱜ ᱠᱟᱱᱟ? ᱱᱚᱰᱮ ᱡᱩᱫᱤ ᱵᱚᱱ ᱞᱟᱹᱭᱟ, ᱨᱳᱢᱟᱱ ᱠᱷᱚᱱᱟᱜ ᱮᱛᱚᱦᱚᱵ ᱠᱟᱛᱮᱫ, ᱯᱳᱭᱞᱳ ᱠᱷᱚᱱᱟᱜ ᱨᱳᱢᱟᱱ, ᱫᱮᱵᱽᱱᱟᱜᱚᱨᱤ, ᱦᱮᱸ, ᱵᱟᱝᱞᱟ, ᱛᱟᱯᱚᱨᱮ ᱩᱲᱤᱭᱟ, ᱟᱨ ᱢᱩᱪᱟᱹᱫ ᱨᱮ ᱡᱟᱦᱟᱸ ᱵᱚᱱ ᱞᱟᱹᱭᱮᱫ ᱠᱟᱱᱟ ᱥᱟᱱᱛᱟᱞᱤ᱾ ᱛᱚ ᱱᱚᱣᱟ ᱯᱩᱛᱷᱤ ᱠᱚ ᱛᱟᱞᱟ ᱛᱮᱜᱮ ᱱᱤᱛᱚᱜ ᱥᱟᱱᱛᱟᱞᱤ ᱯᱟᱹᱨᱥᱤ ᱫᱚ ᱪᱤᱠᱟᱹᱜ ᱠᱟᱱᱟ? ᱚᱞ ᱵᱮᱞᱚᱜ ᱠᱟᱱᱟ ᱟᱨ ᱚᱞ ᱵᱮᱞᱚᱜ ᱠᱟᱱ ᱜᱮᱭᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱱᱚᱰᱮ ᱢᱮᱱᱟᱜ ᱟᱠᱟᱫᱟ, ᱞᱟᱹᱭᱫᱟᱭ ᱡᱮ ᱢᱟᱱᱰᱤ ᱠᱚᱫᱚ ᱥᱮᱫᱟᱭ ᱪᱤᱞᱤ ᱠᱚ ᱛᱟᱦᱮᱸ ᱠᱟᱱᱟ, ᱩᱱᱠᱩᱣᱟᱜ ᱜᱟᱲ ᱧᱩᱛᱩᱢ ᱪᱮᱫ ᱠᱟᱱᱟ? ᱢᱟᱱᱰᱤ ᱠᱚᱣᱟᱜ ᱜᱟᱲ ᱫᱚ ᱵᱟᱫᱩᱞᱤ ᱜᱟᱲ ᱛᱟᱦᱮᱸ ᱠᱟᱱᱟ ᱟᱨ ᱩᱱᱠᱩ ᱫᱚ ᱠᱤᱥᱟᱹᱬ ᱦᱚᱲ ᱠᱚ ᱛᱟᱦᱮᱸ ᱠᱟᱱᱟ᱾ ᱪᱟᱹᱣᱰᱟᱹᱞ ᱫᱚ ᱚᱠᱟ ᱠᱚ ᱢᱮᱛᱟᱜ ᱠᱟᱱᱟ? ᱵᱟᱝ ᱜᱟᱱᱚᱜ ᱥᱟᱹᱜᱟᱹᱭᱟᱱ ᱢᱩᱫᱽᱨᱮ ᱡᱩᱫᱤ ᱠᱚᱲᱟ ᱠᱩᱲᱤ ᱠᱤᱱ ᱵᱟᱯᱞᱟᱜᱼᱟ, ᱦᱮᱸ, ᱟᱨ ᱡᱟᱦᱟᱸ ᱫᱚ ᱦᱩᱭᱩᱜ ᱠᱟᱱᱟ, ᱟᱹᱠᱤᱱ ᱡᱩᱫᱤ ᱵᱚᱭᱦᱟ ᱵᱚᱭᱦᱟ ᱠᱤᱱ ᱵᱟᱯᱞᱟᱜᱼᱟ, ᱱᱚᱝᱠᱟᱱᱟᱜ ᱥᱟᱹᱜᱟᱹᱭ ᱨᱮ ᱵᱟᱯᱞᱟ ᱞᱮᱱᱠᱷᱟᱱ ᱩᱱᱠᱩ ᱫᱚᱠᱚ ᱪᱟᱹᱣᱰᱟᱹᱞ ᱠᱚᱣᱟ᱾ ᱟᱵᱚᱣᱟᱜ ᱡᱟᱦᱟᱸ ᱪᱟᱹᱣᱰᱟᱹᱞ ᱨᱮᱱᱟᱜ ᱥᱮᱣᱨᱟ ᱢᱮᱱᱟᱜ ᱟᱠᱟᱫᱟ, ᱚᱱᱟ ᱞᱮᱠᱟᱛᱮ ᱩᱱᱠᱤᱱ ᱪᱟᱹᱣᱰᱟᱹᱞ ᱠᱤᱱ ᱦᱩᱭᱩᱜᱼᱟ᱾ ᱱᱚᱰᱮ ᱞᱟᱹᱭᱫᱟ, ᱡᱟᱦᱟᱸ ᱜᱮ ᱵᱟᱨᱭᱟ ᱠᱩᱠᱞᱤ ᱨᱮᱱᱟᱜ ᱛᱮᱞᱟ ᱵᱟ ᱞᱟᱹᱱᱟᱹᱭ ᱛᱮᱞᱟ ᱚᱞ ᱢᱮ᱾ 5 ᱜᱩᱱᱤᱛᱚ 10, 5 ᱱᱟᱢᱵᱟᱨ ᱨᱮᱱᱟᱜ᱾ ᱥᱟᱱᱛᱟᱲ ᱯᱟᱹᱨᱥᱤ ᱨᱮᱱᱟᱜ ᱜᱩᱱ ᱠᱚ ᱚᱞ ᱥᱚᱫᱚᱨ ᱢᱮ᱾ ᱥᱟᱱᱛᱟᱲ ᱯᱟᱹᱨᱥᱤ ᱨᱮᱭᱟᱜ ᱱᱟᱜᱟᱢ ᱚᱞ ᱢᱮ᱾ ᱟᱨ ᱡᱟᱱᱟᱝ ᱫᱚ ᱛᱤᱱᱟᱹᱜ ᱞᱮᱠᱟᱱᱟᱜ ᱵᱤᱪᱷᱱᱟᱹᱣ ᱛᱮ ᱚᱞ ᱢᱮ᱾ ᱤᱱᱟᱹ ᱯᱚᱨᱮ ᱢᱮᱱᱟᱜ ᱟᱠᱟᱫᱟ, ᱥᱟᱱᱛᱟᱲ ᱨᱚᱲ ᱨᱮᱱᱟᱜ ᱱᱟᱜᱟᱢ ᱚᱞ ᱢᱮ᱾ ᱚᱥᱴᱨᱤᱠ ᱯᱟᱹᱨᱥᱤ ᱢᱮᱱᱛᱮ ᱪᱮᱫ ᱮᱢ ᱵᱟᱰᱟᱭᱟ ᱚᱞ ᱢᱮ᱾ ᱟᱨ ᱥᱟᱱᱛᱟᱲ ᱯᱟᱹᱨᱥᱤ ᱞᱟᱹᱜᱤᱫ ᱚᱠᱟ ᱞᱤᱯᱤ ᱥᱚᱨᱮᱥᱮᱢ ᱢᱚᱱᱮᱭᱮᱫ ᱠᱟᱱᱟ ᱵᱤᱪᱷᱱᱟᱹᱣ ᱛᱮ ᱚᱞ ᱢᱮ᱾ ᱱᱚᱣᱟ ᱛᱟᱦᱮᱸ ᱠᱟᱱᱟ ᱱᱚᱣᱟ ᱠᱩᱠᱞᱤ ᱥᱟᱠᱟᱢ ᱨᱮᱱᱟᱜ ᱡᱟᱦᱟᱸ ᱜᱟᱞᱢᱟᱨᱟᱣ ᱛᱮᱱᱟᱜ ᱥᱟᱛᱟᱢ, ᱟᱨ ᱡᱟᱦᱟᱸ ᱠᱚ ᱱᱚᱰᱮᱱᱟᱜ ᱠᱩᱠᱞᱤ ᱛᱮᱞᱟ ᱵᱚᱱ ᱜᱟᱞᱢᱟᱨᱟᱣ ᱠᱮᱫᱟ᱾ ᱦᱮᱸ, ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾